ᱛᱩᱢᱵᱟᱹ, ᱱᱚᱝᱠᱟ ᱠᱚᱭᱚᱜ ᱵᱟᱲᱟᱭ ᱟᱹᱰᱤ ᱟᱹᱲᱤᱥ ᱜᱮᱢ ᱠᱟᱱᱟ ᱭᱟ᱾ ᱠᱟᱹᱦᱱᱤᱢ ᱞᱟᱹᱭ ᱞᱮᱠᱷᱟᱡ ᱟᱹᱰᱤ ᱵᱷᱟᱜᱮ ᱠᱚᱜᱼᱟ᱾ ᱦᱮᱸ ᱭᱟ ᱞᱩᱢᱵᱩ, ᱴᱷᱤᱠ ᱜᱮᱢ ᱢᱮᱱ ᱠᱟᱫᱟ᱾ ᱢᱟ ᱛᱚᱵᱮ ᱠᱟᱹᱦᱱᱤᱧ ᱞᱟᱹᱭ ᱛᱟᱞᱟᱝᱟ, ᱟᱸᱡᱚᱢᱟᱢ ᱛᱚ? ᱢᱟ ᱛᱚᱵᱮ ᱟᱸᱡᱚᱢ ᱛᱟᱞᱟᱝ ᱢᱟᱧ ᱞᱟᱹᱭᱫᱟ᱾ ᱦᱮᱸ ᱭᱟ, ᱴᱷᱤᱠ ᱜᱮᱢ ᱢᱮᱱ ᱠᱟᱫᱟ᱾ ᱢᱟ ᱛᱚᱵᱮ ᱞᱟᱹᱭ ᱛᱟᱞᱟᱝ᱾ ᱟᱪᱪᱷᱟᱧ ᱞᱩᱛᱩᱨ ᱵᱤᱫ ᱠᱟᱛᱮᱧ ᱟᱸᱡᱚᱢ ᱛᱟᱞᱟᱝᱟ᱾ ᱛᱚᱵᱮ ᱭᱟ, ᱢᱤᱫᱴᱮᱱ ᱵᱤᱨ ᱟᱲᱮ ᱨᱮ ᱢᱤᱫᱴᱮᱱ ᱪᱮᱬᱮ, ᱢᱮᱛᱟᱜ ᱢᱮ, ᱠᱤᱥᱱᱤ ᱟᱨ ᱜᱩᱰᱩ ᱟᱹᱰᱤ ᱜᱟᱛᱮ ᱠᱤᱱ ᱛᱟᱦᱮᱸ ᱠᱟᱱᱟ᱾ ᱟᱨ ᱱᱩᱱᱟᱹᱜ ᱜᱟᱛᱮ ᱠᱤᱱ ᱛᱟᱦᱮᱸ ᱠᱟᱱᱟ, ᱮᱱ ᱠᱟᱛᱷᱟᱭ ᱵᱚᱞᱮ ᱩᱱᱠᱤᱱ ᱫᱚ ᱵᱚᱭᱦᱟ ᱥᱟᱹᱜᱟᱹᱭ ᱛᱟᱦᱮᱸ ᱠᱟᱱᱟ᱾ ᱠᱤᱥᱱᱤ ᱫᱚ ᱢᱤᱥᱨᱟ ᱟᱨ ᱟᱡ ᱫᱚ ᱵᱚᱞᱮ ᱜᱩᱰᱩ ᱫᱚ ᱫᱟᱫᱟ ᱛᱮ᱾ ᱟᱫᱚ ᱠᱤᱥᱱᱤ ᱫᱚ, ᱢᱮᱛᱟᱜ ᱢᱮ, ᱵᱤᱨ ᱠᱷᱚᱱ ᱥᱟᱦᱟᱱ ᱠᱚᱭ ᱟᱹᱜᱩᱭ ᱛᱟᱹᱠᱤᱱᱟ ᱟᱨ ᱫᱟᱜ ᱠᱚᱭ ᱞᱩ ᱟᱹᱜᱩᱭ ᱛᱟᱹᱠᱤᱱᱟ ᱟᱨ ᱜᱩᱰᱩ ᱫᱚ ᱦᱮᱡ ᱠᱟᱛᱮ, ᱢᱮᱛᱟᱜ ᱢᱮ, ᱜᱩᱰᱩ ᱫᱚᱭ ᱫᱟᱠᱟᱭ ᱛᱟᱹᱠᱤᱱᱟ᱾ ᱟᱫᱚ ᱱᱚᱝᱠᱟ ᱛᱮ, ᱢᱮᱛᱟᱜ ᱢᱮ, ᱟᱹᱰᱤ ᱥᱩᱞᱩᱠ ᱟᱨ ᱨᱟᱹᱥᱠᱟᱹ ᱨᱮᱠᱤᱱ ᱛᱟᱦᱮᱸ ᱠᱟᱱᱟ᱾ ᱢᱮᱱᱠᱷᱟᱱ ᱧᱮᱞ ᱢᱮᱥᱮ ᱭᱟ, ᱢᱮᱛᱟᱜ ᱢᱮ, ᱡᱟᱞᱚ ᱢᱟ ᱛᱤᱱ ᱠᱷᱚᱡ ᱪᱚᱢ ᱚᱱᱢᱟᱱᱮᱫ ᱠᱤᱱ, ᱱᱩᱠᱤᱱ ᱢᱟ ᱟᱹᱰᱤ ᱫᱩᱞᱟᱹᱲ ᱥᱟᱹᱜᱟᱹᱭ ᱢᱮᱱᱟᱜ ᱛᱟᱹᱠᱤᱱ ᱟᱨ ᱩᱱᱟᱹᱜ ᱫᱩᱞᱟᱹᱲ ᱠᱤᱱ ᱛᱟᱦᱮᱸ ᱠᱟᱱᱟ᱾ ᱜᱩᱰᱩᱣᱟᱜ ᱦᱚᱲᱢᱚ ᱧᱮᱞᱛᱮ ᱛᱤᱥ ᱠᱷᱚᱡ ᱪᱚᱝ ᱦᱟᱨᱦᱟᱜ ᱠᱟᱱ ᱛᱟᱦᱮᱸ ᱠᱟᱱ᱾ ᱟᱫᱚᱭ ᱦᱩᱫᱤᱥ ᱠᱮᱫᱟ, ᱪᱤᱠᱟᱹᱛᱮ ᱩᱱᱤ ᱜᱩᱰᱩ ᱫᱚᱧ ᱡᱚᱢᱮᱭᱟ? ᱦᱟᱯᱳᱭ, ᱢᱤᱫᱴᱮᱡ ᱩᱯᱟᱹᱭ ᱢᱮᱱᱟᱜᱼᱟ᱾ ᱟᱫᱚ ᱢᱤᱫ ᱫᱤᱱ ᱠᱤᱥᱱᱤ ᱫᱚ, ᱢᱮᱛᱟᱜ ᱢᱮ, ᱡᱷᱩᱨᱤ ᱦᱟᱞᱟᱝ ᱮ ᱥᱮᱱ ᱠᱟᱱ ᱛᱟᱦᱮᱱᱟ, ᱚᱱᱛᱮ ᱨᱮ ᱡᱟᱞᱚ ᱫᱚᱭ ᱧᱟᱢ ᱠᱮᱫᱟ᱾ ᱟᱫᱚᱭ ᱢᱮᱛᱟᱭ ᱠᱟᱱᱟ, ᱤᱭᱟᱹ ᱢᱟᱹᱭ ᱠᱤᱥᱱᱤ, ᱟᱢ ᱫᱚ ᱟᱹᱰᱤ ᱛᱮᱢ ᱫᱷᱩᱸᱫᱷᱤ ᱜᱮᱭᱟ, ᱵᱟᱢ ᱵᱩᱡᱷᱟᱹᱣ ᱠᱟᱫᱟ? ᱫᱟᱫᱟᱢ ᱫᱚ ᱪᱮᱫ ᱞᱮᱠᱟᱢ ᱟᱹᱥᱩᱞ ᱫᱤ ᱠᱟᱱᱟ? ᱠᱚᱢᱮ ᱡᱚᱢ ᱢᱚᱴᱟᱣ ᱠᱟᱱᱟ, ᱮᱠᱟᱞ ᱠᱩᱫᱩᱲ ᱠᱩᱫᱩᱲ᱾ ᱟᱢ ᱫᱚ ᱫᱟᱜ ᱮ ᱞᱩ ᱤᱫᱤ ᱦᱚᱪᱚᱭᱮᱫ ᱢᱮᱭᱟ ᱟᱨ ᱥᱟᱦᱟᱱ ᱠᱚᱢ ᱧᱟᱢ ᱞᱮᱫᱟ, ᱱᱚᱜᱼᱚᱭ ᱨᱚᱦᱚᱲ ᱛᱮᱢ ᱱᱚᱜᱼᱚᱭ ᱠᱷᱮᱴᱲᱤ ᱪᱟᱵᱟᱣ ᱠᱟᱱᱟ, ᱟᱨ ᱩᱱᱤ ᱫᱚ ᱠᱩᱫᱩᱲ ᱠᱩᱫᱩᱲ ᱢᱚᱴᱟᱣ ᱠᱟᱱᱟ᱾ ᱤᱧ ᱠᱷᱟᱱ ᱫᱚ ᱚᱦᱚ ᱛᱮᱫ ᱜᱮᱛᱚ ᱱᱚᱝᱠᱟ ᱫᱚᱧ ᱟᱹᱥᱩᱞ ᱠᱮᱭᱟ᱾ ᱫᱚ ᱱᱚᱝᱠᱟᱭ ᱢᱮᱛᱟᱣᱟᱭ ᱠᱟᱱ ᱠᱷᱟᱡ, ᱮᱠᱟᱞᱛᱮ ᱩᱱᱤ ᱠᱤᱥᱱᱤ ᱫᱚ ᱮᱠᱟᱞ ᱩᱱᱤᱭᱟᱜ ᱠᱟᱛᱷᱟ ᱨᱮ ᱯᱟᱹᱛᱭᱟᱹᱣ ᱜᱚᱫ ᱮᱱᱟ᱾ ᱟᱨ ᱮᱠᱟᱞ ᱫᱷᱟᱲᱟ ᱫᱷᱟᱲᱤ ᱛᱮ ᱦᱮᱡ ᱮᱱᱟ ᱜᱩᱰᱩ ᱴᱷᱮᱱ ᱟᱨ ᱫᱷᱟᱢᱠᱟᱣ ᱠᱮᱫᱮᱭᱟ, ᱢᱮᱛᱟᱭ ᱠᱟᱱᱟ, "ᱧᱮᱞ ᱢᱮ ᱫᱟᱫᱟ, ᱟᱢ ᱫᱚ ᱫᱩᱲᱩᱵ ᱫᱩᱲᱩᱵ ᱠᱷᱟᱹᱞᱤᱢ ᱡᱚᱢ ᱡᱚᱝ ᱠᱟᱱᱟ, ᱜᱟᱯᱟ ᱠᱷᱚᱡ ᱫᱚ ᱟᱢ ᱜᱮ ᱥᱟᱦᱟᱱ ᱦᱟᱞᱟᱝ ᱟᱹᱜᱩᱭ ᱛᱟᱞᱟᱝ ᱢᱮ ᱟᱨ ᱟᱢ ᱜᱮ, ᱢᱮᱛᱟᱜ ᱢᱮ, ᱫᱟᱜ ᱦᱚᱸ ᱞᱩ ᱟᱹᱜᱩᱭ ᱛᱟᱞᱟᱝ ᱢᱮ ᱟᱨ ᱤᱧ ᱯᱟᱹᱨᱤᱧ ᱫᱟᱠᱟᱭ ᱛᱟᱞᱟᱝ ᱠᱟᱱᱟ᱾ ᱦᱮᱸᱫᱟ ᱢᱟᱹᱭ, ᱟᱢ ᱫᱚ ᱤᱥᱤᱱ ᱵᱟᱥᱟᱝ ᱠᱚ ᱵᱟᱢ ᱪᱮᱫ ᱠᱟᱜ ᱛᱟᱞᱟᱝᱟ, ᱟᱫᱚ ᱚᱱᱟᱛᱮ ᱟᱢ ᱜᱮ ᱵᱟᱠᱷᱟᱡ ᱫᱚ ᱫᱟᱜ ᱠᱚ ᱞᱩ ᱠᱚ ᱦᱟᱛᱟᱣ ᱮᱢ ᱪᱮᱫ ᱞᱮᱠᱷᱟᱡ ᱫᱚ ᱱᱟᱦᱟᱜ ᱟᱢ ᱜᱮᱢ ᱫᱟᱠᱟ ᱩᱛᱩᱭ ᱛᱟᱞᱟᱝ᱾" "ᱵᱟᱝ, ᱵᱟᱝ, ᱚᱱᱟ ᱫᱚ ᱮᱠᱫᱚᱢ ᱚᱱᱠᱟ ᱟᱞᱚᱢ ᱨᱚᱲᱟ, ᱛᱮᱦᱮᱧ ᱠᱷᱚᱱ ᱫᱚ ᱤᱧ ᱜᱤᱧ ᱫᱟᱠᱟᱭᱟ᱾" ᱠᱷᱟᱱ ᱜᱮ ᱮᱠᱟᱞᱛᱮ ᱜᱩᱰᱩ ᱫᱚ ᱵᱮᱪᱟᱨᱟ ᱡᱷᱩᱨᱤ ᱦᱟᱞᱟᱝ ᱮ ᱪᱟᱞᱟᱣ ᱮᱱᱟ ᱟᱨ ᱠᱤᱥᱱᱤ ᱫᱚ ᱱᱤᱛᱚᱜ ᱫᱚᱭ ᱫᱟᱠᱟ ᱩᱛᱩ ᱠᱟᱱᱟ᱾ ᱟᱫᱚ ᱚᱱᱮ ᱪᱟᱹᱨᱤ ᱛᱟᱠᱟ ᱫᱚ ᱡᱟᱞᱚ ᱢᱟ ᱞᱟᱦᱟ ᱠᱷᱚᱱ ᱜᱮ ᱩᱱᱤ ᱢᱟᱭ ᱵᱟᱰᱟᱭ, ᱮᱠᱟᱞᱛᱮ ᱮᱱ ᱠᱟᱛᱷᱟᱭ ᱱᱩᱭ ᱫᱚ ᱡᱚᱢᱮ ᱦᱩᱭᱩᱜᱼᱟ᱾ ᱟᱜᱟᱨ ᱠᱩᱫᱩᱲ ᱠᱩᱫᱩᱲ ᱧᱤᱨ ᱵᱟᱲᱟᱭ ᱠᱷᱟᱱᱮ, ᱧᱮᱞ ᱧᱟᱢ ᱠᱮᱫᱮ ᱠᱷᱟᱱᱮ, ᱚᱱᱮ ᱦᱟᱞᱚ ᱠᱮᱫᱮᱭᱟ, ᱟᱹᱛᱠᱤᱨ ᱠᱮᱫᱮᱭᱟ ᱟᱨ ᱟᱹᱰᱤ ᱢᱚᱱ ᱥᱚᱵᱟᱹᱭ ᱡᱚᱢ ᱡᱚᱝ ᱮᱱᱟ᱾ ᱠᱤᱥᱱᱤ ᱫᱚ ᱵᱟᱭ ᱵᱟᱲᱟᱭ ᱡᱚᱝ ᱠᱟᱱᱟ, ᱜᱩᱰᱩ ᱫᱟᱫᱟ ᱪᱮᱫ ᱮ ᱡᱚᱢ ᱦᱚᱪᱚ ᱠᱟᱱ ᱫᱚ᱾ ᱩᱱᱤ ᱫᱚ ᱢᱮᱛᱟᱜ ᱢᱮ ᱫᱟᱠᱟᱭ ᱪᱚᱸᱫᱟ ᱟᱠᱟᱫᱟ ᱟᱨ ᱪᱩᱞᱦᱟᱹ ᱥᱮᱫ ᱮ ᱫᱮᱭᱟᱣ ᱠᱟᱫᱟ, ᱪᱟᱣᱞᱮ ᱜᱩᱜᱩᱢ ᱠᱟᱱᱟ᱾ ᱢᱟ ᱧᱮᱞ ᱢᱮᱥᱮ, ᱮᱠᱟᱞᱛᱮ ᱪᱩᱯᱤ ᱨᱮᱢᱟ ᱥᱮᱸᱜᱮᱞ ᱞᱟᱜᱟᱣᱮᱱ ᱟᱨᱮ ᱞᱚᱭᱮᱱᱟ᱾ ᱦᱚᱦᱚᱭ ᱫᱟ, "ᱢᱟ ᱫᱟᱫᱟ, ᱵᱟᱧᱪᱟᱣᱤᱧ ᱢᱮ᱾" ᱪᱤᱞᱤ ᱵᱟᱧᱪᱟᱣᱮᱭᱟ? ᱫᱟᱫᱟ ᱛᱮ ᱢᱟ ᱡᱚᱢ ᱦᱚᱪᱚ ᱟᱠᱟᱱ᱾ ᱮᱱᱠᱟ ᱛᱮᱜᱮ ᱟᱡ ᱦᱚᱸᱭ ᱞᱚ ᱯᱩᱴᱩᱨ ᱮᱱᱟ, ᱞᱚ ᱜᱚᱡ ᱮᱱᱟ᱾ ᱟᱫᱚ ᱢᱟᱥᱮ ᱧᱮᱞ ᱢᱮ, ᱩᱱᱤᱭᱟᱜ ᱪᱩᱜᱽᱞᱤ ᱠᱟᱛᱷᱟ ᱛᱮ, ᱚᱠᱚᱭ ᱡᱟᱞᱚᱣᱟᱜ ᱪᱩᱜᱽᱞᱤ ᱠᱟᱛᱷᱟ ᱛᱮ ᱯᱟᱹᱛᱭᱟᱹᱣ ᱮᱱᱛᱮ ᱟᱨ ᱢᱮᱛᱟᱜ ᱢᱮ ᱵᱟᱱᱟ ᱦᱚᱲᱟᱜ ᱡᱤᱣᱤ ᱪᱟᱞᱟᱣᱮᱱ ᱛᱟᱹᱠᱤᱱᱟ᱾ ᱚᱱᱮ ᱚᱱᱠᱟ ᱞᱮᱠᱟᱜᱮ ᱮᱴᱟᱜ ᱦᱚᱲᱟᱜ ᱠᱟᱹᱢᱤ ᱨᱮ ᱟᱞᱚᱢ ᱦᱤᱥᱠᱟᱹᱜᱼᱟ ᱟᱨ ᱮᱴᱟᱜ ᱦᱚᱲᱟᱜ ᱪᱩᱜᱽᱞᱤ ᱠᱟᱛᱷᱟ ᱨᱮ ᱟᱞᱚᱢ ᱯᱟᱹᱛᱭᱟᱹᱜᱼᱟ᱾ ᱠᱷᱟᱵᱟᱨᱫᱟᱨ, ᱦᱩᱥᱤᱭᱟᱹᱨᱚᱜ ᱢᱮ, ᱟᱢᱟᱜ ᱜᱷᱟᱨᱚᱸᱡᱽ ᱨᱮᱭᱟᱜ ᱨᱟᱹᱯᱩᱫᱚᱜ ᱞᱟᱹᱜᱤᱫ ᱛᱷᱚᱨ ᱵᱟᱠᱚ ᱪᱩᱜᱽᱞᱤᱭᱮᱫ ᱢᱮᱭᱟ᱾ ᱡᱩᱫᱤ ᱚᱱᱠᱟ ᱦᱩᱭ ᱞᱮᱱ ᱠᱷᱟᱡ ᱟᱢ ᱠᱚ ᱵᱮᱨᱵᱟᱫ ᱫᱟᱲᱮᱭᱟᱢᱟ ᱟᱨ ᱜᱷᱟᱨᱚᱸᱡᱽ ᱦᱚᱸᱠᱚ ᱵᱮᱨᱵᱟᱫ ᱫᱟᱲᱮᱭᱟᱜᱼᱟ, ᱡᱤᱱᱫᱜᱤ ᱡᱤᱵᱚᱱ ᱦᱚᱸᱠᱚ ᱵᱮᱨᱵᱟᱫ ᱫᱟᱲᱮᱭᱟᱜᱼᱟ᱾ ᱱᱚᱣᱟ ᱠᱟᱹᱦᱱᱤ ᱛᱮᱭᱟᱜ ᱥᱮᱬᱟᱭ ᱛᱮᱭᱟᱜ ᱫᱚ ᱱᱚᱣᱟ ᱜᱮ ᱛᱟᱦᱮᱸ ᱠᱟᱱᱟ᱾ ᱵᱩᱡᱷᱟᱹᱣ ᱠᱮᱫᱟᱢ ᱭᱟ? ᱦᱮᱸ ᱭᱟ, ᱟᱸᱡᱚᱢ ᱠᱤᱫᱟᱹᱧ ᱭᱟ᱾ ᱱᱚᱝᱠᱟᱱ ᱠᱟᱹᱦᱱᱤ ᱛᱤᱥ ᱦᱚᱸ ᱵᱟᱹᱧ ᱟᱸᱡᱚᱢ ᱵᱟᱲᱟ ᱟᱠᱟᱫ ᱛᱟᱦᱮᱱᱟ᱾ ᱥᱮ ᱥᱟᱹᱨᱤᱜᱮ ᱱᱚᱝᱠᱟ ᱛᱮᱜᱮ ᱦᱚᱲ ᱠᱚ ᱟᱹᱰᱤ ᱢᱟ ᱜᱷᱟᱨᱚᱸᱡᱽ ᱠᱚ ᱨᱟᱹᱯᱩᱫ ᱮᱫ ᱠᱟᱱ ᱛᱟᱠᱚᱣᱟ᱾ ᱱᱚᱝᱠᱟ ᱵᱟᱝ ᱠᱟᱹᱢᱤ ᱡᱟᱹᱨᱩᱲ ᱠᱟᱱᱟ᱾ ᱱᱤᱛ ᱤᱧ ᱵᱩᱡᱷᱟᱹᱣ ᱠᱮᱫᱟ᱾ ᱴᱷᱤᱠ ᱜᱮᱭᱟ, ᱛᱚᱵᱮ ᱱᱚᱝᱠᱟᱭᱮᱱᱟ, ᱯᱷᱤᱨ ᱜᱟᱯᱟ ᱫᱚ ᱟᱢ ᱯᱟᱹᱨᱤ ᱠᱟᱹᱦᱱᱤ ᱞᱟᱹᱭ ᱛᱟᱞᱟᱝ ᱢᱮ ᱱᱟ, ᱦᱳᱭ᱾ ᱦᱮᱸ, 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 ᱢᱟ ᱛᱚᱵᱮ ᱫᱚᱢᱮᱧ ᱞᱟᱹᱭᱟ, ᱤᱧ ᱜᱟᱯᱟ ᱯᱟᱹᱨᱤᱧ ᱥᱟᱯᱲᱟᱣ ᱜᱮ᱾ ᱫᱮᱞᱟ ᱛᱚᱵᱮ ᱛᱮᱦᱮᱧ ᱫᱚ ᱚᱲᱟᱜ ᱛᱮᱭᱟ᱾